ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱟᱯᱮ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱫᱮᱞᱟ ᱵᱚᱱ ᱜᱟᱛᱮ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱡᱮ ᱫᱩᱢᱠᱟ ᱨᱮ ᱦᱮᱢᱚᱱᱛ ᱥᱚᱨᱮᱱᱟᱜ ᱯᱩᱛᱞᱟ ᱫᱟᱦᱟᱱ ᱦᱩᱭ ᱟᱠᱟᱱᱟ᱾ ᱟᱫᱚ ᱯᱩᱛᱞᱟ ᱫᱟᱦᱟᱱ ᱪᱮᱫ ᱠᱷᱟᱹᱛᱤᱨ ᱦᱩᱭ ᱟᱠᱟᱱᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱛᱚᱵᱮ ᱚᱱᱟ ᱵᱷᱤᱰᱤᱭᱳ ᱠᱞᱤᱯ ᱢᱤᱫᱴᱮᱱ ᱤᱧ ᱞᱟᱜᱟᱣᱮᱫ ᱛᱟᱵᱚᱱᱟ ᱠᱟᱹᱴᱤᱡ ᱢᱟᱨᱟᱝ, ᱡᱟᱦᱟᱸ ᱨᱮᱫᱚ ᱯᱩᱛᱞᱟ ᱫᱟᱦᱟᱱ ᱦᱩᱭᱩᱜ ᱠᱟᱱ ᱟᱨ ᱚᱸᱰᱮ ᱠᱚ ᱱᱟᱨᱮ ᱵᱟᱡᱤᱭᱮᱫᱟ, ᱪᱮᱫ ᱞᱮᱠᱟ ᱠᱚ ᱱᱟᱨᱮ ᱵᱟᱡᱤᱭᱮᱫᱟ ᱟᱨ ᱱᱩᱠᱩ ᱫᱚᱠᱚ ᱚᱠᱚᱭ ᱠᱟᱱᱟ ᱢᱮᱱᱛᱮ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ᱾ ᱦᱮᱢᱚᱱᱛ ᱥᱚᱨᱮᱱ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱟᱹᱫᱤᱵᱟᱹᱥᱤ ᱱᱮᱛᱟ ᱢᱩᱨᱫᱟᱵᱟᱫ! ᱢᱩᱨᱫᱟᱵᱟᱫ! ᱦᱮᱢᱚᱱᱛ ᱥᱚᱨᱮᱱ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱡᱚᱵᱟ ᱢᱟᱹᱡᱷᱤ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱥᱴᱮᱯᱷᱟᱱ ᱢᱟᱨᱟᱱᱰᱤ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱥᱤᱞᱯᱤ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱦᱮᱢᱞᱟᱞ ᱢᱩᱨᱢᱩ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱦᱮᱢᱚᱱᱛ ᱥᱚᱨᱮᱱ ये बहुत दुखद की बात है, जिस तरह से हमारे झारखंड में एक सूर्या नहीं, लाखों सूर्या को हत्या कर दी जाती है और उनके साथ साथ जिसके साथ उन्होंने एनकाउंटर किया है, उनके साथ साथ 500 बच्चे, जो अनाथ बच्चे का भविष्य को भी गोड्डा प्रशासन ने एनकाउंटर किया। और उसके साथ साथ कहा जाए तो पूरा संथाल समाज का एक तरह से एनकाउंटर, फर्जी एनकाउंटर किया गया है। ᱛᱚᱵᱮ ᱜᱟᱛᱮ ᱠᱚ, ᱱᱚᱣᱟ ᱵᱷᱤᱰᱤᱭᱳ ᱨᱮ ᱟᱵᱚ ᱵᱚᱱ ᱧᱮᱞ ᱠᱮᱫᱟ, ᱥᱮ ᱱᱚᱣᱟ ᱠᱟᱹᱴᱤᱡ ᱢᱟᱨᱟᱝ ᱵᱷᱤᱰᱤᱭᱳ ᱠᱞᱤᱯ ᱨᱮᱵᱚᱱ ᱧᱮᱞ ᱠᱮᱫᱟ, ᱱᱚᱰᱮ ᱟᱹᱰᱤ ᱜᱟᱱ ᱟᱹᱫᱤᱵᱟᱹᱥᱤ ᱜᱮ ᱢᱮᱱᱟᱜ ᱠᱚᱣᱟ ᱟᱨ ᱟᱹᱫᱤᱵᱟᱹᱥᱤ ᱢᱩᱨᱫᱟᱵᱟᱫ ᱜᱮᱠᱚ ᱱᱟᱨᱟᱭᱮᱫᱟ, ᱟᱹᱫᱤᱵᱟᱹᱥᱤ ᱱᱮᱛᱟ ᱢᱩᱨᱫᱟᱵᱟᱫ ᱠᱚ ᱱᱟᱨᱟᱭᱮᱫᱟ᱾ ᱟᱫᱚ ᱪᱮᱫᱟᱜ ᱱᱚᱝᱠᱟ ᱫᱚ? ᱟᱹᱫᱤᱵᱟᱹᱥᱤ ᱠᱚ ᱩᱯᱚᱨ ᱛᱮᱜᱮ ᱟᱹᱫᱤᱵᱟᱹᱥᱤᱭᱟᱜ ᱵᱤᱨᱳᱫᱷ ᱪᱮᱫ ᱞᱟᱹᱜᱤᱫ? ᱜᱟᱛᱮ ᱠᱚ, ᱟᱵᱚ ᱵᱚᱱ ᱧᱮᱞ ᱮᱫᱟ ᱟᱭᱢᱟ ᱡᱟᱭᱜᱟ ᱨᱮ ᱟᱹᱫᱤᱵᱟᱹᱥᱤ ᱠᱚ ᱜᱚᱡ ᱦᱚᱪᱚᱜ ᱠᱟᱱᱟ ᱥᱮ ᱠᱚ ᱛᱚᱞ ᱦᱚᱪᱚᱜ ᱠᱟᱱᱟ, ᱫᱟᱞ ᱦᱚᱪᱚᱜ ᱠᱟᱱᱟ, ᱟᱭᱢᱟ ᱞᱮᱠᱟ ᱦᱩᱭ ᱟᱠᱟᱱᱟ᱾ ᱟᱨ ᱱᱤᱛᱚᱜ ᱱᱚᱰᱮ ᱯᱷᱤᱞᱦᱟᱞ ᱥᱩᱨᱭᱟ ᱦᱟᱸᱥᱫᱟᱜ ᱠᱚ ᱮᱱᱠᱟᱣᱩᱱᱴᱟᱨ ᱠᱟᱫᱮᱭᱟ ᱯᱩᱞᱤᱥ ᱢᱤᱫᱴᱮᱱ ᱥᱟᱡᱤᱥ ᱵᱮᱱᱟᱣ ᱠᱟᱛᱮ᱾ ᱟᱫᱚ ᱱᱚᱣᱟ ᱠᱚ ᱡᱟᱸᱪ ᱦᱚᱪᱚᱭ ᱵᱟᱠᱷᱨᱟ ᱜᱮ ᱟᱭᱢᱟ ᱫᱤᱱ ᱠᱷᱚᱱ ᱠᱚ ᱞᱟᱜᱟᱣ ᱠᱟᱱᱟ ᱯᱟᱵᱽᱞᱤᱠ, ᱢᱮᱱᱠᱷᱟᱱ ᱱᱚᱣᱟ ᱨᱮ ᱦᱮᱢᱚᱱᱛ ᱥᱚᱨᱮᱱ ᱵᱟᱭ ᱫᱷᱮᱭᱟᱱᱮᱫ ᱠᱟᱱᱟ ᱟᱨ ᱪᱮᱫ ᱦᱚᱸ ᱱᱚᱣᱟ ᱠᱟᱛᱷᱟ ᱵᱟᱵᱚᱫ ᱛᱮ ᱵᱟᱭ ᱨᱚᱲᱮᱫ ᱠᱟᱱᱟ᱾ ᱟᱫᱚ ᱚᱱᱟ ᱤᱭᱟᱹ ᱛᱮᱜᱮ ᱱᱩᱠᱩ ᱫᱚ ᱛᱤᱦᱤᱧ ᱱᱚᱰᱮ ᱡᱟᱨᱣᱟ ᱟᱠᱟᱱᱟ ᱠᱚ ᱫᱩᱢᱠᱟ ᱨᱮ, ᱟᱨ ᱚᱸᱰᱮ ᱦᱮᱢᱚᱱᱛ ᱥᱚᱨᱮᱱ ᱥᱮ ᱨᱟᱡᱽᱢᱟᱦᱟᱞ ᱵᱤᱫᱷᱟᱭᱚᱠ ᱚᱠᱚᱭ ᱠᱚᱪᱚ ᱟᱭᱢᱟ ᱦᱚᱲᱟᱜ ᱠᱚ ᱱᱚᱰᱮ ᱯᱩᱛᱞᱟ ᱫᱟᱦᱟᱱ ᱠᱚ ᱦᱩᱭ ᱦᱚᱪᱚᱭᱮᱫᱟ᱾ ᱟᱫᱚ ᱜᱟᱛᱮ ᱠᱚ, ᱥᱟᱹᱨᱤᱜᱮ ᱟᱵᱚ ᱟᱹᱫᱤᱵᱟᱹᱥᱤ ᱩᱯᱚᱨ ᱛᱮ ᱱᱩᱭ ᱥᱚᱨᱠᱟᱨ ᱵᱟᱭ ᱫᱷᱮᱭᱟᱱ ᱮᱫᱟ, ᱪᱮᱫᱟᱜ ᱥᱮ ᱱᱩᱭ ᱱᱚᱰᱮ ᱠᱚ ᱜᱚᱡ ᱠᱮᱫᱮ, ᱱᱩᱭ ᱫᱚ ᱟᱹᱰᱤ ᱢᱟᱨᱟᱝ ᱠᱩᱠᱷᱭᱟᱛ ᱚᱯᱨᱟᱫᱷ ᱠᱚ ᱵᱮᱱᱟᱣ ᱠᱟᱛᱮ ᱠᱚ ᱜᱚᱡ ᱟᱠᱟᱫᱮᱭᱟ᱾ ᱟᱨ ᱮᱱᱠᱟᱣᱩᱱᱴᱟᱨ ᱫᱚ ᱵᱟᱝ, ᱱᱩᱭ ᱫᱚ ᱡᱚᱵᱚᱨᱡᱚᱥᱛᱤ ᱫᱟᱞ ᱛᱚᱞ ᱠᱟᱛᱮ ᱯᱟᱞᱮ ᱠᱚ ᱜᱚᱡ ᱠᱟᱫᱮᱭᱟ, ᱥᱤᱢ ᱥᱩᱠᱨᱤ ᱞᱮᱠᱟ ᱠᱚ ᱠᱩᱴᱟᱹᱢ ᱜᱚᱡ ᱠᱟᱫᱮᱭᱟ, ᱥᱮᱠᱚ ᱡᱮᱨᱮᱫ ᱜᱚᱡ ᱠᱟᱫᱮᱭᱟ ᱡᱤᱣᱮᱫ ᱛᱮ, ᱚᱱᱠᱟ ᱜᱮ ᱵᱩᱡᱷᱟᱹᱜ ᱠᱟᱱᱟ᱾ ᱢᱮᱱᱠᱷᱟᱱ ᱱᱩᱠᱩ ᱡᱟᱦᱟᱸᱭ ᱯᱩᱞᱤᱥ ᱠᱚ ᱞᱟᱹᱭᱚᱜᱚᱜ ᱠᱟᱱ, ᱩᱱᱠᱩ ᱩᱯᱚᱨ ᱛᱮ ᱡᱟᱦᱟᱱ ᱠᱚᱭ ᱠᱟᱨᱣᱟᱭ ᱜᱮ ᱵᱟᱝ ᱦᱩᱭ ᱞᱮᱱᱟ᱾ ᱟᱫᱚ ᱜᱟᱛᱮ ᱠᱚ, ᱱᱚᱣᱟ ᱫᱚ ᱟᱹᱰᱤ ᱢᱟᱨᱟᱝ ᱵᱷᱩᱞ ᱥᱮ ᱟᱹᱰᱤ ᱢᱟᱨᱟᱝ ᱵᱟᱹᱲᱤᱡ ᱦᱩᱭᱩᱜ ᱠᱟᱱᱟ᱾ ᱪᱮᱫᱟᱜ ᱥᱮ ᱟᱵᱚ ᱵᱚᱱ ᱱᱚᱝᱠᱟᱱᱟᱜ ᱥᱚᱢᱚᱥᱭᱟ ᱥᱮ ᱱᱚᱝᱠᱟᱱᱟᱜ ᱫᱩᱠ ᱛᱟᱠᱞᱤᱯ ᱫᱚ ᱥᱟᱱᱟᱢ ᱦᱚᱲ ᱞᱟᱹᱜᱤᱫ ᱦᱟᱨᱚᱱ ᱠᱚᱥᱴᱚ ᱠᱟᱱ ᱜᱮᱭᱟ᱾ ᱟᱫᱚ ᱜᱟᱛᱮ ᱠᱚ, ᱛᱮᱦᱮᱧ ᱱᱚᱣᱟ ᱥᱩᱨᱭᱟᱹ ᱥᱤᱝ ᱦᱟᱸᱥᱫᱟ ᱡᱟᱦᱟᱸᱭ ᱯᱩᱞᱤᱥ, ᱩᱱᱤ ᱴᱚᱨᱪᱟᱨ ᱠᱟᱛᱮ ᱜᱮᱠᱚ ᱜᱚᱡ ᱞᱟᱦᱟ ᱟᱠᱟᱫᱮᱭᱟ᱾ ᱴᱚᱨᱪᱟᱨ ᱠᱟᱛᱮ ᱠᱚ ᱜᱚᱡ ᱟᱠᱟᱫᱮᱭᱟ, ᱜᱚᱡ ᱠᱟᱛᱮ ᱜᱮ ᱜᱩᱞᱤ ᱠᱚ ᱪᱟᱞᱟᱣ ᱠᱟᱣᱫᱮᱭᱟ᱾ ᱟᱨ ᱜᱚᱡ ᱞᱟᱦᱟᱨᱮ ᱚᱱᱟ ᱡᱟᱦᱟᱸ ᱫᱟᱜᱽ ᱦᱚᱲᱢᱚ ᱨᱮ ᱧᱮᱞᱚᱜ ᱠᱟᱱ ᱛᱟᱭ, ᱚᱱᱟ ᱫᱚᱠᱚ ᱜᱚᱨᱚᱢ ᱠᱟᱛᱮ ᱫᱟᱜ ᱠᱚᱠᱚ ᱫᱩᱞ ᱠᱟᱣᱫᱮᱭᱟ, ᱟᱨᱮᱡ ᱠᱟᱣᱫᱮᱭᱟ᱾ ᱛᱚ ᱱᱚᱝᱠᱟ ᱞᱮᱠᱟ ᱛᱮᱜᱮ ᱩᱱᱤ ᱫᱚ ᱯᱟᱦᱞᱮ ᱨᱮᱜᱮ ᱜᱚᱡ ᱮᱱᱟ᱾ ᱟᱫᱚ ᱤᱥᱠᱮ ᱵᱟᱫ ᱠᱚ ᱴᱷᱩ ᱠᱟᱫᱮᱭᱟ᱾ ᱟᱫᱚ ᱱᱚᱣᱟ ᱠᱚ ᱵᱟᱠᱷᱨᱟ ᱛᱮᱜᱮ ᱥᱚᱨᱠᱟᱨ ᱵᱟᱭ ᱟᱸᱡᱚᱢᱮᱫ ᱠᱟᱱᱟ᱾ ᱚᱱᱟ ᱤᱭᱟᱹ ᱛᱮᱜᱮ ᱱᱚᱰᱮ ᱟᱭᱢᱟ ᱦᱚᱲ ᱠᱚ ᱡᱟᱨᱣᱟ ᱟᱠᱟᱱᱟ, ᱨᱮᱞᱤ ᱫᱟᱠᱚ ᱟᱨ ᱱᱚᱰᱮ ᱠᱚ ᱦᱮᱢᱚᱱᱛ ᱥᱚᱨᱮᱱ ᱠᱚ ᱢᱮᱛᱟᱭ ᱠᱟᱱᱟ, "ᱦᱮᱢᱚᱱᱛ ᱥᱚᱨᱠᱟᱨ ᱦᱳᱥ ᱢᱮ ᱟᱣ", ᱩᱱᱤ ᱠᱚ ᱟᱸᱡᱚᱢᱟᱭ ᱠᱟᱱᱟ, ᱡᱮᱢᱚᱱ ᱩᱱᱤ ᱱᱚᱣᱟ ᱨᱮ ᱠᱩᱪ ᱮᱠᱥᱚᱱ ᱮ ᱦᱟᱛᱟᱣ᱾ ᱟᱫᱚ ᱜᱟᱛᱮ ᱠᱚ, ᱩᱱᱤ ᱱᱚᱣᱟ ᱨᱮ ᱮᱠᱥᱚᱱ ᱮ ᱦᱟᱛᱟᱣᱟᱭ ᱥᱮ ᱵᱟᱭ ᱦᱟᱛᱟᱣᱟ, ᱱᱚᱣᱟ ᱫᱚ ᱵᱟᱵᱚᱱ ᱞᱟᱹᱭ ᱫᱟᱲᱮᱭᱟᱜᱼᱟ᱾ ᱢᱮᱱᱠᱷᱟᱱ ᱤᱧ ᱥᱮᱱ ᱠᱷᱚᱱ ᱫᱚ ᱱᱚᱣᱟ ᱜᱮ ᱢᱮᱱᱚᱜᱚᱜ ᱠᱟᱱᱟ ᱡᱮ ᱩᱱᱤ ᱱᱚᱣᱟ ᱨᱮ ᱮᱠᱥᱚᱱ ᱦᱟᱛᱟᱣ ᱡᱟᱹᱨᱩᱲ ᱠᱟᱱ ᱛᱟᱭᱟ᱾ ᱪᱮᱫᱟᱜ ᱥᱮ ᱢᱤᱫᱴᱮᱱ ᱟᱹᱫᱤᱵᱟᱹᱥᱤ ᱠᱟᱱᱟᱭ ᱟᱨ ᱟᱹᱫᱤᱵᱟᱹᱥᱤ ᱱᱮᱛᱟ ᱟᱡ ᱦᱚᱸ ᱠᱟᱱᱟᱭ᱾ ᱟᱨ ᱱᱚᱝᱠᱟ ᱞᱮᱠᱟᱛᱮ ᱱᱚᱣᱟ ᱢᱟᱱᱮ CBI ᱫᱣᱟᱨᱟᱭ ᱡᱟᱸᱪ ᱦᱚᱪᱚ ᱞᱮᱠᱷᱟᱱ ᱟᱹᱰᱤ ᱵᱷᱟᱞᱮ ᱜᱮ ᱦᱩᱭᱩᱜᱼᱟ᱾ ᱟᱨ ᱵᱟᱝᱠᱷᱟᱱ ᱱᱚᱝᱠᱟ ᱜᱮ ᱟᱵᱚ ᱦᱚᱲ ᱦᱚᱯᱚᱱ ᱥᱮ ᱟᱹᱫᱤᱵᱟᱹᱥᱤ ᱠᱚᱫᱚ ᱦᱚᱱ ᱜᱩᱰᱩ ᱪᱩᱴᱭᱟᱹ ᱞᱮᱠᱟ ᱠᱚ ᱫᱟᱞ ᱜᱚᱡ ᱵᱚᱱᱟ ᱟᱨ ᱠᱚ ᱢᱟᱜ ᱜᱚᱡ ᱪᱟᱵᱟ ᱵᱚᱱᱟ᱾ ᱟᱫᱚ ᱛᱮᱦᱮᱧ ᱟᱵᱚ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭᱮᱫᱟ ᱥᱩᱨᱭᱟ ᱦᱟᱸᱥᱫᱟ ᱡᱟᱦᱟᱸ ᱮᱱᱠᱟᱣᱩᱱᱴᱟᱨ ᱦᱩᱭ ᱠᱟᱱ, ᱱᱚᱣᱟ ᱫᱚ ᱯᱷᱮᱠ ᱜᱮᱭᱟ, ᱱᱚᱣᱟ ᱫᱚ ᱟᱹᱣᱲᱤᱭᱟᱜ ᱜᱮᱭᱟ ᱟᱨ ᱡᱚᱵᱚᱨᱡᱚᱥᱛᱤ ᱠᱚ ᱜᱚᱡ ᱟᱠᱟᱫᱮᱭᱟ᱾ ᱱᱚᱣᱟ ᱠᱚᱫᱚ ᱥᱟᱱᱟᱢ ᱥᱠᱨᱤᱯᱴᱤᱝ ᱵᱷᱤᱰᱤᱭᱳ ᱠᱟᱱᱟ ᱥᱮ ᱥᱠᱨᱤᱯᱴᱤᱝ ᱠᱟᱛᱮ ᱱᱚᱣᱟ ᱫᱚᱠᱚ ᱥᱚᱫᱚᱨ ᱟᱠᱟᱫᱟ᱾ ᱟᱫᱚ ᱜᱟᱛᱮ ᱠᱚ, ᱦᱟᱹᱠᱤᱠᱟᱛ ᱨᱮ ᱩᱱᱤ ᱪᱮᱫ ᱠᱟᱱᱟ, ᱚᱱᱟ ᱫᱚ ᱱᱮᱠᱥᱴ ᱵᱷᱤᱰᱤᱭᱳ ᱨᱮ ᱟᱵᱚ ᱵᱚᱱ ᱵᱟᱰᱟᱭ ᱫᱟᱲᱮᱭᱟᱜᱼᱟ ᱦᱟᱸᱜ᱾ ᱟᱨ ᱛᱮᱦᱮᱧ ᱫᱚ ᱱᱚᱰᱮ ᱟᱵᱚ ᱵᱚᱱ ᱵᱟᱲᱟᱭ ᱠᱮᱫᱟ ᱡᱮ ᱢᱮᱱᱛᱮ ᱯᱩᱛᱞᱟ ᱫᱟᱦᱟᱱ ᱦᱩᱭᱱᱟ, ᱥᱟᱱᱟᱢ ᱵᱤᱫᱷᱟᱭᱚᱠ, MP, MLA ᱟᱜ ᱯᱩᱛᱞᱟ ᱫᱟᱦᱚᱱ, ᱢᱩᱠᱷᱭᱚᱢᱚᱱᱛᱨᱤᱭᱟᱜ ᱯᱩᱛᱞᱟ ᱫᱟᱦᱚᱱ ᱱᱚᱰᱮ ᱦᱩᱭᱱᱟ, ᱤᱥᱞᱤᱭᱮ ᱠᱤ ᱵᱚᱦᱩᱛ ᱜᱟᱞᱟᱛ ᱦᱩᱭ ᱠᱟᱱᱟ᱾ ᱢᱤᱫ ᱦᱤᱥᱟᱹᱵ ᱛᱮᱫᱚ ᱱᱚᱣᱟ ᱵᱚᱱ ᱢᱮᱱ ᱞᱮᱠᱷᱟᱡ ᱯᱩᱨᱟᱹ ᱜᱟᱞᱟᱛ ᱦᱩᱭ ᱠᱟᱱᱟ᱾ ᱪᱮᱫᱟᱜ ᱥᱮ ᱟᱹᱰᱤ ᱜᱟᱱ ᱜᱤᱫᱽᱨᱟᱹ, 500 ᱜᱤᱫᱽᱨᱟᱹ ᱱᱚᱰᱮ ᱱᱩᱭᱮ ᱯᱟᱲᱦᱟᱣ ᱦᱚᱪᱚᱭᱮᱫ ᱠᱚ ᱛᱟᱦᱮᱱᱟ, ᱯᱷᱨᱤ ᱛᱮ ᱢᱤᱫᱴᱮᱱ ᱥᱠᱩᱞᱮ ᱪᱟᱹᱞᱩ ᱟᱠᱟᱫ ᱛᱟᱦᱮᱱᱟ, ᱟᱨ ᱩᱱᱠᱩ ᱜᱤᱫᱽᱨᱟᱹᱣᱟᱜ ᱱᱤᱛᱚᱜ ᱡᱤᱱᱫᱜᱤ ᱵᱟᱨᱵᱟᱫ ᱩᱛᱟᱹᱨᱮᱱ ᱛᱟᱠᱚᱣᱟ᱾ ᱟᱫᱚ ᱱᱚᱣᱟ ᱵᱟᱨᱵᱟᱫᱤ ᱠᱟ ᱠᱟᱨᱚᱱ ᱥᱚᱨᱠᱟᱨᱮ ᱦᱩᱭᱩᱜᱼᱟ ᱥᱮ ᱚᱠᱚᱭᱮ ᱦᱩᱭᱩᱜᱼᱟ, ᱱᱚᱣᱟ ᱫᱚ ᱟᱵᱚ ᱵᱟᱵᱚᱱ ᱵᱟᱲᱟᱭᱟ, ᱟᱨ ᱵᱟᱝᱠᱷᱟᱱ ᱫᱚ ᱥᱚᱨᱠᱟᱨ ᱜᱮ ᱵᱟᱵᱚᱱ ᱫᱟᱲᱮᱭᱟᱜ ᱠᱟᱱᱟ᱾ ᱧᱮᱞ ᱫᱟᱵᱚᱱ ᱪᱮᱫ ᱞᱮᱠᱟ ᱱᱤᱭᱟᱹ ᱥᱚᱢᱚᱭ ᱨᱮ ᱟᱵᱚ ᱟᱹᱫᱤᱵᱟᱹᱥᱤ ᱠᱚ ᱛᱟᱞᱟᱛᱮ ᱱᱟᱦᱟᱪᱟᱨ, ᱟᱵᱚ ᱟᱹᱫᱤᱵᱟᱹᱥᱤ ᱠᱚ ᱛᱟᱞᱟᱛᱮ ᱜᱩᱱᱰᱟᱜᱟᱨᱫᱤ ᱪᱮᱫ ᱞᱮᱠᱟ ᱦᱩᱭᱩᱜ ᱠᱟᱱᱟ ᱢᱮᱱᱛᱮ ᱟᱵᱚ ᱵᱚᱱ ᱧᱮᱞᱮᱫ ᱠᱟᱱᱟ᱾ ᱟᱫᱚ ᱜᱟᱛᱮ ᱠᱚ, ᱱᱚᱝᱠᱟ ᱫᱚ ᱵᱟᱝ ᱦᱩᱭᱩᱜ ᱫᱚᱨᱠᱟᱨ, ᱟᱨ ᱱᱚᱝᱠᱟ ᱫᱚ ᱵᱟᱵᱚᱱ ᱠᱟᱹᱢᱤᱭᱟ᱾ ᱡᱟᱦᱟᱸᱭ ᱜᱮᱵᱚᱱ ᱱᱚᱣᱟ ᱠᱚᱵᱚᱱ ᱠᱟᱹᱢᱤᱭᱮᱫ ᱠᱟᱱ ᱠᱷᱟᱡ, ᱩᱱᱠᱩ ᱦᱚᱸ ᱛᱷᱚᱲᱟ ᱥᱳᱪ ᱥᱚᱢᱚᱡᱽ ᱠᱟᱛᱮ ᱱᱚᱝᱠᱟᱱᱟᱜ ᱠᱟᱹᱢᱤ ᱫᱚᱨᱠᱟᱨ ᱠᱟᱱᱟ᱾ ᱟᱨ ᱵᱟᱠᱷᱟᱡ ᱱᱚᱝᱠᱟ ᱛᱮᱫᱚ ᱢᱟᱱᱚᱣ ᱩᱯᱚᱨ ᱨᱮ ᱵᱤᱥᱣᱟᱹᱥ ᱜᱮ ᱪᱟᱵᱟᱜᱼᱟ᱾ ᱟᱨ ᱢᱤᱫ ᱮᱴᱟᱜᱤᱡ ᱦᱚᱲ ᱨᱮ ᱟᱢ ᱪᱮᱫ ᱮᱢ ᱯᱟᱹᱛᱭᱟᱹᱜᱼᱟ? ᱥᱮ ᱯᱩᱞᱤᱥ ᱯᱨᱚᱥᱟᱥᱚᱱ ᱨᱮ ᱟᱢ ᱪᱮᱫ ᱮᱢ ᱯᱟᱹᱛᱭᱟᱹᱜᱼᱟ? ᱯᱩᱞᱤᱥ ᱯᱨᱚᱥᱟᱥᱚᱱ ᱡᱟᱦᱟᱸ ᱫᱚ ᱟᱵᱚᱨᱮᱱ ᱨᱚᱠᱪᱷᱚᱠ ᱠᱟᱱᱟ ᱠᱚ ᱯᱟᱵᱽᱞᱤᱠ ᱨᱮᱱ, ᱢᱮᱱᱠᱷᱟᱱ ᱩᱱᱠᱩ ᱜᱮ ᱟᱢᱮ ᱴᱷᱩ ᱜᱚᱡ ᱢᱮ, ᱫᱟᱞ ᱜᱚᱡ ᱢᱮ, ᱛᱚᱵᱮ ᱩᱱᱠᱩ ᱴᱷᱮᱱ ᱵᱷᱚᱨᱥᱟ ᱠᱟᱛᱮ ᱫᱚ ᱵᱮᱠᱟᱨ ᱜᱮᱭᱟ᱾ ᱟᱫᱚ ᱜᱟᱛᱮ ᱠᱚ, ᱱᱚᱣᱟ ᱵᱷᱤᱰᱤᱭᱳ ᱟᱯᱮ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱛᱷᱚᱲᱟ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱟᱹᱰᱤ ᱢᱚᱡᱽ ᱟᱨ ᱟᱹᱰᱤ ᱢᱚᱡᱽ ᱠᱟᱛᱷᱟ ᱠᱚ ᱱᱚᱝᱠᱟ ᱜᱤᱧ ᱟᱹᱜᱩ ᱥᱚᱫᱚᱨᱮᱫ ᱛᱟᱵᱚᱱᱟ᱾ ᱟᱫᱚ ᱚᱱᱟ ᱤᱭᱟᱹᱛᱮ ᱟᱯᱮ ᱡᱟᱦᱟᱸᱭ ᱠᱚᱜᱮ ᱪᱮᱱᱮᱞ ᱥᱮ ᱤᱧ ᱯᱮ ᱠᱩᱥᱤᱭᱟᱹᱧ ᱠᱟᱱ ᱠᱷᱟᱡ, ᱟᱯᱮ ᱥᱟᱵᱥᱠᱨᱟᱭᱤᱵ ᱛᱟᱵᱚᱱ ᱯᱮ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ᱾ ᱟᱨ ᱵᱟᱯᱮ ᱠᱩᱥᱤᱭᱟᱹᱧ ᱠᱟᱱ ᱥᱮ ᱤᱧᱟᱹᱜ ᱯᱷᱮᱥ ᱧᱮᱞ ᱠᱟᱛᱮ ᱵᱟᱹᱲᱤᱡ ᱯᱮ ᱵᱩᱡᱷᱟᱹᱣᱮᱫ, ᱩᱱᱠᱩ ᱦᱚᱲ ᱫᱚ ᱱᱚᱣᱟ ᱵᱷᱤᱰᱤᱭᱳ ᱠᱚᱫᱚ ᱟᱞᱚᱯᱮ ᱧᱮᱞᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱛᱮᱦᱮᱧᱟᱜ ᱫᱤᱱ ᱨᱮ ᱢᱚᱡᱽ ᱛᱮ ᱛᱟᱦᱮᱱ ᱛᱟᱵᱚᱱ ᱯᱮ, ᱟᱨ ᱤᱧ ᱦᱚᱸ ᱢᱚᱡᱽ ᱛᱮᱜᱮᱧ ᱛᱟᱦᱮᱱᱟ᱾ ᱟᱫᱚ ᱥᱟᱱᱟᱢ ᱠᱚᱜᱮ ᱢᱟ ᱤᱧ ᱥᱮᱱ ᱠᱷᱚᱱ ᱢᱩᱪᱟᱹᱫ ᱡᱚᱦᱟᱨ᱾